ᱡᱚᱦᱟᱨ ᱜᱮ ᱥᱟᱱᱟᱢ ᱯᱟᱹᱴᱷᱩᱣᱟᱹ ᱠᱚᱲᱟ ᱠᱩᱲᱤ ᱠᱚ, ᱟᱹᱞᱤᱧ ᱜᱮ ᱞᱚᱠᱷᱢᱚᱬ ᱠᱤᱥᱠᱩ᱾ ᱛᱮᱦᱮᱧ ᱞᱤᱧ ᱮᱛᱚᱦᱚᱵ ᱠᱮᱜᱼᱟ ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱᱟᱜ ᱫᱟᱣᱟᱬ᱾ ᱫᱟᱣᱟᱬ ᱫᱚ ᱪᱮᱫ? ᱫᱟᱣᱟᱬ᱾ ᱫᱟᱣᱟᱬ ᱫᱚ ᱱᱚᱣᱟ ᱠᱚ ᱢᱮᱛᱟᱜᱼᱟ, ᱫᱷᱟᱣ ᱫᱟᱦᱟᱣ ᱠᱟᱛᱮ ᱫᱚᱦᱚ ᱜᱩᱴ ᱮᱞ ᱜᱮ ᱫᱟᱣᱟᱬ ᱵᱚ ᱢᱮᱛᱟᱜᱼᱟ᱾ ᱧᱮᱞᱟᱵᱚᱱ ᱚᱠᱟ ᱞᱮᱠᱟ ᱫᱟᱣᱟᱬ᱾ ᱫᱟᱣᱟᱬ ᱫᱚ ᱱᱚᱝᱠᱟ, ᱚᱱᱮ ᱡᱮ ᱫᱷᱟᱣ ᱱᱟᱦᱟᱜ ᱵᱚᱱ ᱢᱮᱱᱮᱜᱼᱟ, ᱛᱤᱱᱟᱹᱜ ᱫᱷᱟᱣ? ᱱᱚᱜᱼᱚᱭ ᱢᱤᱫ ᱨᱮᱭᱟᱜ ᱢᱤᱫ ᱫᱷᱟᱣ᱾ ᱢᱤᱫ ᱨᱮᱭᱟᱜ ᱢᱤᱫ ᱫᱷᱟᱣ ᱠᱷᱟᱱ ᱫᱚ ᱪᱮᱫ ᱵᱚ ᱢᱮᱱᱟ? ᱡᱟ ᱦᱩᱭᱩᱜᱼᱟ, ᱢᱤᱫ ᱨᱮᱭᱟᱜ ᱢᱤᱫ ᱫᱷᱟᱣ ᱠᱷᱟᱱ ᱫᱚ ᱢᱤᱫ ᱫᱷᱟᱣ, ᱢᱤᱫ ᱜᱮ᱾ ᱢᱤᱫ ᱨᱮᱭᱟᱜ ᱵᱟᱨ ᱫᱷᱟᱣ᱾ ᱵᱟᱨ ᱫᱷᱟᱣ ᱠᱷᱟᱱ ᱫᱚ ᱪᱮᱫ? ᱵᱟᱨ ᱜᱮ ᱦᱩᱭᱩᱜᱼᱟ᱾ ᱱᱚᱣᱟ ᱡᱚᱠᱷᱚᱱ ᱫᱷᱟᱣ, ᱵᱟᱨ ᱫᱷᱟᱣ ᱦᱩᱭᱩᱜ ᱠᱟᱱᱟ, ᱯᱮ ᱫᱷᱟᱣ, ᱢᱤᱫ ᱨᱮᱭᱟᱜ ᱯᱮ ᱫᱷᱟᱣ, ᱢᱤᱫ ᱨᱮᱭᱟᱜ ᱯᱩᱱ ᱫᱷᱟᱣ, ᱱᱚᱜᱼᱚ ᱱᱚᱣᱟ ᱜᱮ ᱱᱟᱦᱟᱜ ᱛᱟᱵᱚᱱ ᱟᱵᱚᱣᱟᱜ ᱫᱟᱣᱟᱬ᱾ ᱟᱫᱚ ᱱᱚᱰᱮ ᱫᱚ ᱚᱱᱟ ᱫᱷᱟᱣ, ᱱᱚᱣᱟ ᱡᱮ ᱫᱷᱟᱣ ᱫᱚ ᱟᱝ, ᱫᱷᱟᱣ ᱫᱚ ᱟᱝ, ᱟᱝ ᱵᱚ ᱢᱮᱛᱟᱜ ᱠᱟᱱᱟ᱾ ᱚᱱᱟ ᱟᱝ ᱢᱮᱱ ᱠᱟᱛᱮ ᱵᱚᱱ ᱢᱮᱱᱟ᱾ ᱚᱱᱮ ᱡᱮ ᱫᱷᱟᱣ, ᱵᱟᱨ ᱫᱷᱟᱣ, ᱵᱟᱨ ᱫᱷᱟᱣ ᱠᱷᱟᱱ ᱫᱚ ᱚᱱᱟ ᱫᱚ ᱟᱝ ᱢᱮᱱ ᱠᱟᱛᱮ, ᱫᱷᱟᱣ ᱢᱮᱱ ᱞᱮᱠᱷᱟᱱ ᱫᱚ ᱟᱝ᱾ ᱮᱱᱠᱷᱟᱱ ᱚᱱᱟ ᱡᱮ ᱵᱟᱨ ᱫᱷᱟᱣ ᱠᱷᱟᱱ ᱵᱟᱨ ᱟᱝ, ᱢᱤᱫ ᱫᱷᱟᱣ ᱠᱷᱟᱱ ᱫᱚ ᱢᱤᱫ ᱟᱝ᱾ ᱟᱫᱚ ᱱᱚᱰᱮ ᱠᱷᱚᱱ ᱫᱚ ᱫᱟᱣᱟᱬ ᱨᱮᱫᱚ ᱢᱮᱱᱟ ᱠᱚ ᱵᱟᱨ ᱨᱮᱭᱟᱜ ᱵᱚᱱ ᱧᱮᱞᱟ, ᱵᱟᱨ ᱫᱷᱟᱣ, ᱵᱟᱨ, ᱵᱟᱨ, ᱢᱤᱫ ᱟᱝ, ᱢᱤᱫ ᱟᱝ, ᱵᱟᱨ, ᱵᱟᱨ, ᱢᱤᱫ ᱟᱝ, ᱵᱟᱨ᱾ ᱱᱚᱣᱟ ᱫᱚ ᱞᱟᱛᱟᱨ ᱠᱷᱚᱱᱟᱜ ᱪᱮᱛᱟᱱ ᱥᱮᱫ ᱠᱚ ᱚᱞ ᱨᱟᱠᱟᱵᱟ᱾ ᱵᱟᱨ, ᱢᱤᱫ ᱟᱝ, ᱵᱟᱨ, ᱵᱟᱨ, ᱵᱟᱨ ᱟᱝ, ᱯᱩᱱ, ᱵᱟᱨ, ᱯᱮ ᱟᱝ, ᱛᱩᱨᱩᱭ, ᱵᱟᱨ, ᱵᱟᱨ, ᱯᱩᱱ ᱟᱝ, ᱯᱩᱱ ᱟᱝ, ᱤᱨᱟᱹᱞ, ᱱᱚᱜᱼᱚ ᱱᱚᱝᱠᱟ ᱠᱚ ᱟᱝ ᱢᱮᱱ ᱠᱟᱛᱮ ᱠᱚ ᱚᱞ ᱤᱫᱤᱭᱟ᱾ ᱚᱱᱠᱟᱜᱮ ᱵᱟᱨ, ᱵᱟᱨ ᱢᱚᱬᱮ ᱟᱝ 10, ᱵᱟᱨ ᱛᱩᱨᱩᱭ ᱟᱝ 12, ᱵᱟᱨ ᱮᱭᱟᱭ ᱟᱝ 14᱾ ᱛᱚ ᱱᱚᱜᱼᱚ ᱱᱚᱝᱠᱟ ᱱᱚᱣᱟ ᱵᱚ ᱪᱮᱫᱚᱜᱼᱟ᱾ ᱚᱱᱠᱟᱛᱮ ᱟᱵᱚ 10 ᱫᱷᱟᱹᱵᱤᱡ ᱵᱚ ᱪᱮᱫᱚᱜᱼᱟ᱾ ᱮᱱᱠᱷᱟᱱ ᱫᱚ ᱱᱚᱣᱟ ᱛᱟᱭᱚᱢ ᱡᱟᱦᱟᱸ ᱜᱮ ᱛᱟᱵᱚᱱ ᱦᱟᱸᱜ ᱛᱟᱦᱮᱱ ᱛᱟᱵᱚᱱ ᱟᱵᱚᱣᱟᱜ ᱡᱟᱦᱟᱸ ᱞᱮᱠᱟᱱ ᱮᱞᱠᱷᱟ ᱜᱮ ᱦᱤᱡᱩᱜ, ᱚᱱᱟ ᱵᱚᱱ ᱟᱹᱰᱤ ᱞᱚᱜᱚᱱ ᱵᱚᱱ ᱥᱟᱹᱛᱟ᱾ ᱟᱫᱚ ᱢᱟ ᱱᱚᱜᱼᱚ ᱱᱚᱝᱠᱟ ᱪᱮᱫᱚᱜ ᱢᱟ, ᱫᱷᱟᱣ ᱫᱚ ᱟᱝ ᱵᱚ ᱢᱮᱛᱟᱜᱼᱟ, ᱚᱱᱟ ᱟᱝ ᱢᱮᱱ ᱠᱟᱛᱮ ᱵᱚᱱ ᱱᱚᱝᱠᱟ ᱫᱟᱬᱟᱱ ᱵᱚᱱ ᱪᱮᱫᱚᱜᱼᱟ᱾ ᱢᱟ ᱮᱱᱠᱷᱟᱱ ᱱᱤᱭᱟᱹ ᱢᱟᱲᱟᱝ ᱵᱚ ᱪᱮᱫ ᱞᱮᱱ ᱜᱮ, ᱛᱮᱦᱮᱧ ᱫᱚ ᱱᱤᱝᱠᱟᱹ ᱫᱷᱟᱨᱟ ᱜᱮ᱾ ᱟᱨᱦᱚᱸ ᱟᱜᱟᱢ ᱫᱤᱱ ᱨᱮᱵᱚᱱ, ᱟᱜᱟᱢ ᱥᱮᱫ ᱵᱚᱱ ᱟᱨᱦᱚᱸ ᱵᱚᱱ ᱚᱞᱚᱜᱼᱟ ᱢᱟᱲᱟᱝ ᱥᱮᱫ᱾ ᱟᱫᱚ ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫ, ᱡᱟᱦᱟᱸᱭ ᱠᱚ ᱛᱮᱦᱮᱧ ᱱᱟᱣᱟ ᱜᱮᱵᱚᱱ ᱧᱮᱞᱮᱜᱼᱟ, ᱥᱟᱵᱥᱠᱨᱟᱭᱤᱵ ᱢᱟ᱾ ᱤᱱᱟᱹ ᱫᱚ ᱟᱨᱦᱚᱸ ᱱᱚᱝᱠᱟ ᱜᱮ ᱱᱟᱣᱟ ᱱᱟᱣᱟ ᱵᱚᱱ ᱚᱞᱚᱜᱼᱟ, ᱚᱱᱟ ᱫᱚᱵᱚᱱ ᱥᱚᱸᱜᱮ ᱛᱮᱜᱮ ᱵᱚᱱ ᱵᱟᱲᱟᱭ ᱫᱟᱲᱮᱭᱟᱜᱼᱟ᱾ ᱟᱨ ᱥᱟᱵᱥᱠᱨᱟᱭᱤᱵ ᱢᱟ ᱛᱟᱵᱚᱱ, ᱞᱟᱭᱤᱠ ᱢᱟ, ᱟᱨ ᱢᱤᱫᱴᱟᱝ ᱦᱩᱰᱤᱧ ᱫᱷᱟᱨᱟ ᱢᱤᱫᱴᱟᱝ ᱠᱚᱢᱮᱱᱴ ᱢᱟ, ᱛᱤᱱᱟᱹᱜ ᱱᱟᱯᱟᱭ ᱵᱚᱱ ᱵᱩᱡᱷᱟᱹᱣ ᱠᱮᱜᱼᱟ᱾ ᱢᱟ ᱮᱱᱠᱷᱟᱱ ᱢᱩᱪᱟᱹᱫ ᱨᱮ ᱡᱚᱦᱟᱨ᱾